ᱱᱤᱡᱚᱨᱟᱜ ᱠᱟᱹᱢᱤ, ᱱᱤᱡᱚᱨ ᱟᱭᱳᱼᱵᱟᱵᱟ ᱵᱟᱢ ᱪᱤᱱᱦᱟᱹᱣ ᱞᱮᱠᱷᱟᱱ, ᱚᱱᱟ ᱫᱚ ᱱᱚᱣᱟ ᱫᱚᱥᱟᱢ ᱧᱟᱢ ᱜᱮᱭᱟ᱾ ᱱᱤᱡᱚᱨ ᱟᱭᱳ, ᱱᱤᱡᱚᱨ ᱵᱟᱵᱟ ᱡᱩᱫᱤ ᱱᱤᱡᱮᱛᱮ ᱵᱟᱢ ᱪᱤᱱᱦᱟᱹᱣ ᱞᱮᱫᱮᱭᱟ, ᱱᱤᱡᱮᱨ ᱨᱮᱱ ᱵᱚᱸᱜᱟ ᱵᱩᱨᱩ ᱱᱤᱡᱮ ᱵᱟᱢ ᱫᱮᱵᱟ ᱥᱮᱵᱟ ᱞᱮᱫ ᱠᱚᱣᱟ, ᱮᱴᱟᱜᱟᱜ ᱦᱚᱲᱟᱜ ᱢᱩᱱᱫᱽᱨᱤ ᱨᱮ ᱠᱤ ᱮᱴᱟᱜ ᱦᱚᱲᱟᱜ ᱜᱟᱲ ᱨᱮ ᱪᱟᱞᱟᱣ ᱠᱟᱛᱮᱢ ᱚᱛᱟ ᱛᱟᱵᱮᱨᱚᱜᱼᱟ᱾ ᱛᱚ ᱜᱟᱛᱮ ᱠᱚ, ᱚᱱᱟᱜᱤᱧ ᱞᱟᱹᱭ ᱯᱮᱭᱟ ᱤᱧ ᱫᱚ, ᱡᱮ ᱵᱚᱞᱮ ᱡᱟᱦᱟᱸᱭ ᱜᱮ ᱡᱩᱫᱤ ᱯᱮ ᱦᱩᱫᱤᱥᱚᱜ ᱠᱟᱱ ᱠᱷᱟᱡ ᱡᱮ ᱵᱚᱞᱮ ᱨᱩᱣᱟᱹᱜ ᱠᱟᱱᱟᱞᱮ, ᱦᱟᱹᱥᱩᱜ ᱠᱟᱱᱟᱞᱮ, ᱨᱟᱱ ᱨᱮᱦᱮᱫ ᱫᱚ ᱵᱟᱝ ᱯᱮ ᱡᱚᱢᱮᱫ ᱠᱟᱱᱟ, ᱟᱨ ᱯᱮ ᱦᱩᱫᱤᱥᱚᱜ ᱠᱟᱱᱟ ᱡᱮ ᱵᱚᱞᱮ ᱟᱵᱚ ᱫᱚ ᱫᱤᱱ ᱫᱤᱱ ᱨᱮᱫᱚ ᱵᱟᱝ ᱵᱚᱱ ᱛᱟᱦᱮᱱᱟ, ᱱᱤᱛᱚᱝ ᱫᱚ ᱤᱥᱟᱹᱭ ᱫᱷᱚᱨᱚᱢ ᱨᱮᱵᱚᱱ ᱪᱟᱞᱟᱜᱼᱟ, ᱟᱨ ᱤᱥᱟᱹᱭ ᱫᱷᱚᱨᱚᱢ ᱨᱮ ᱪᱟᱞᱟᱣ ᱠᱟᱛᱮ ᱵᱚᱱ ᱢᱚᱡᱚᱜᱚᱜᱼᱟ, ᱟᱨ ᱡᱚᱛᱚᱣᱟᱜ ᱴᱷᱤᱠ ᱪᱟᱵᱟᱜᱼᱟ᱾ ᱱᱚᱣᱟ ᱜᱟᱞᱟᱛ ᱯᱷᱮᱢᱤ ᱨᱮ ᱡᱩᱫᱤ ᱢᱮᱱᱟᱜ ᱯᱮ ᱠᱷᱟᱡ ᱜᱟᱛᱮ ᱠᱚ, ᱱᱚᱣᱟ ᱵᱷᱤᱰᱤᱭᱳ ᱫᱚ ᱟᱯᱮ ᱞᱟᱹᱜᱤᱫ ᱠᱟᱱ ᱜᱮᱭᱟ᱾ ᱠᱟᱨᱚᱱ ᱪᱮᱫᱟᱜ ᱥᱮ ᱱᱚᱣᱟ ᱫᱚ ᱢᱤᱫᱴᱟᱝ ᱜᱟᱞᱟᱛ ᱯᱷᱮᱢᱤ ᱠᱟᱱᱟ᱾ ᱠᱟᱨᱚᱱ ᱪᱮᱫᱟᱜ ᱥᱮ ᱟᱹᱰᱤ ᱟᱭᱢᱟ ᱟᱭᱢᱟ ᱜᱟᱱ ᱦᱚᱲ ᱱᱚᱝᱠᱟ ᱠᱚ ᱜᱩᱱᱟᱹᱱᱚᱜᱼᱟ ᱥᱮ ᱠᱚ ᱞᱟᱹᱭᱟ ᱡᱮ ᱵᱚᱞᱮ ᱛᱤᱦᱤᱧ ᱵᱤᱫᱤᱱ ᱫᱷᱚᱨᱚᱢ ᱨᱮ ᱥᱩᱠ ᱵᱟᱹᱱᱩᱧᱟ, ᱯᱟᱥᱮᱡ ᱫᱚ ᱯᱟᱥᱮᱡ ᱤᱥᱟᱹᱭ ᱫᱷᱚᱨᱚᱢ ᱨᱮ ᱪᱟᱞᱟᱣ ᱠᱟᱛᱮ ᱤᱧ ᱥᱩᱠᱩᱜᱼᱟ᱾ ᱱᱚᱣᱟ ᱟᱥᱟ ᱛᱮᱜᱮ ᱠᱚ ᱧᱤᱨ ᱵᱟᱹᱜᱤᱭᱟᱜ ᱠᱟᱱᱟ ᱵᱤᱫᱤᱱ ᱫᱷᱚᱨᱚᱢ ᱨᱮᱱ ᱦᱚᱲ ᱤᱥᱟᱹᱭ ᱫᱷᱚᱨᱚᱢ ᱨᱮ᱾ ᱟᱭᱢᱟ ᱰᱷᱮᱨ ᱦᱚᱲ ᱱᱚᱝᱠᱟ ᱤᱧᱟᱹᱜ ᱢᱮᱫ ᱨᱮ ᱱᱚᱡᱚᱨ ᱨᱮᱠᱚ ᱯᱟᱲᱟᱣ ᱠᱟᱱᱟ᱾ ᱛᱚ ᱚᱱᱟᱛᱮ ᱛᱤᱦᱤᱧ ᱟᱵᱚ ᱠᱚ ᱥᱟᱢᱟᱝ ᱨᱮ ᱱᱚᱝᱠᱟᱱᱟᱜ ᱢᱤᱫᱴᱟᱝ ᱵᱷᱤᱰᱤᱭᱳ ᱦᱮᱡ ᱟᱠᱟᱱᱟ ᱡᱮ ᱵᱚᱞᱮ ᱵᱚᱝᱥᱚ ᱨᱮᱱ ᱛᱤᱱᱟᱹᱜ ᱜᱟᱱ ᱦᱚᱲ ᱠᱚ ᱛᱟᱦᱮᱸ ᱠᱟᱱ ᱛᱟᱠᱚᱣᱟ, ᱥᱟᱱᱟᱢ ᱠᱚ ᱵᱚᱸᱜᱟ ᱛᱟᱞᱟᱭᱮᱱᱟ ᱟᱨ ᱢᱩᱪᱟᱹᱫ ᱨᱮ ᱥᱟᱨᱮᱡᱚᱜ ᱠᱟᱱᱟ ᱢᱤᱫᱴᱟᱝ ᱠᱚᱲᱟ᱾ ᱦᱮᱸ ᱜᱟᱛᱮ ᱠᱚ, ᱛᱤᱦᱤᱧ ᱱᱚᱣᱟ ᱠᱟᱛᱷᱟ ᱜᱤᱧ ᱞᱟᱹᱭ ᱯᱮᱭᱟ ᱟᱨ ᱱᱚᱣᱟ ᱠᱟᱛᱷᱟ ᱜᱤᱧ ᱵᱟᱲᱟᱭ ᱦᱚᱪᱚ ᱯᱮᱭᱟ ᱡᱮ ᱱᱚᱣᱟ ᱫᱚ ᱟᱹᱰᱤ ᱫᱩᱠᱷᱟᱱ ᱠᱟᱛᱷᱟ ᱠᱟᱱ ᱜᱮᱭᱟ, ᱢᱮᱱᱠᱷᱟᱱ ᱤᱧ ᱫᱚ ᱟᱯᱮ ᱵᱟᱲᱟᱭ ᱦᱚᱪᱚ ᱡᱟᱹᱨᱩᱲᱤᱧ ᱵᱩᱡᱷᱟᱹᱣ ᱠᱮᱫᱟ ᱡᱮ ᱵᱟᱲᱟᱭ ᱦᱚᱪᱚ ᱠᱟᱯᱮᱭᱟᱹᱧ᱾ ᱠᱟᱨᱚᱱ ᱪᱮᱫᱟᱜ ᱥᱮ ᱟᱵᱚ ᱠᱚ ᱛᱟᱞᱟᱨᱮ ᱱᱚᱝᱠᱟ ᱜᱷᱚᱴᱟᱜᱼᱟ ᱥᱮ ᱵᱟᱝ, ᱟᱵᱚᱣᱟᱜ ᱢᱮᱫ ᱥᱟᱢᱟᱝ ᱨᱮ ᱱᱚᱝᱠᱟ ᱯᱟᱲᱟᱣ ᱧᱟᱢᱚᱜᱚᱜᱼᱟ ᱟᱨ ᱟᱯᱮ ᱵᱟᱹᱧ ᱵᱟᱲᱟᱭ ᱦᱚᱪᱚ ᱯᱮᱭᱟ, ᱱᱚᱣᱟ ᱫᱚ ᱛᱤᱥ ᱦᱚᱸ ᱵᱟᱝ ᱦᱩᱭᱩᱜᱚᱜᱼᱟ᱾ ᱠᱟᱨᱚᱱ ᱪᱮᱫᱟᱜ ᱥᱮ ᱤᱧ ᱡᱟᱦᱟᱸ ᱛᱤᱱᱟᱹᱜ ᱜᱤᱧ ᱵᱟᱪᱷᱟᱣ ᱧᱟᱢ ᱠᱟᱜᱼᱟ, ᱥᱟᱞᱟ ᱜᱚᱴᱟ ᱠᱟᱛᱮ ᱟᱯᱮ ᱠᱚ ᱥᱟᱢᱟᱝ ᱨᱮᱧ ᱦᱮᱡ ᱟᱠᱟᱱᱟ ᱥᱮ ᱵᱟᱝ ᱤᱧ ᱞᱟᱹᱭ ᱥᱚᱫᱚᱨ ᱟᱵᱚᱱᱟ ᱥᱟᱹᱨᱤ ᱪᱮᱫ ᱠᱟᱱᱟ ᱱᱚᱣᱟ ᱜᱷᱚᱴᱚᱱᱟ ᱥᱮ ᱢᱟᱢᱞᱟ, ᱡᱮ ᱪᱤᱠᱟᱛᱮ ᱱᱩᱠᱩ ᱦᱚᱲ ᱠᱚ ᱜᱚᱡ ᱮᱱᱟ, ᱪᱤᱠᱟ ᱞᱮᱠᱟᱛᱮ ᱠᱚ ᱜᱚᱡ ᱮᱱᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮ ᱛᱮᱧ ᱵᱟᱲᱟᱭ ᱦᱚᱪᱚ ᱯᱮᱭᱟ᱾ ᱛᱚ ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱢᱩᱪᱟᱹᱫ ᱫᱷᱟᱹᱵᱤᱡ ᱚᱵᱚᱥᱥᱳᱭ ᱯᱮ ᱧᱮᱞ ᱛᱟᱵᱚᱱ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱯᱮᱭᱟ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱯᱮ ᱯᱮ ᱧᱮᱞᱮᱫ ᱠᱟᱱᱟ ᱵᱷᱩᱥᱜᱩᱰᱩ ᱭᱩᱴᱩᱵ ᱪᱮᱱᱮᱞ, ᱟᱨ ᱱᱚᱣᱟ ᱵᱷᱩᱥᱜᱩᱰᱩ ᱭᱩᱴᱩᱵ ᱪᱮᱱᱮᱞ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫᱟ, ᱤᱱᱴᱨᱳ ᱯᱮ ᱧᱮᱞ ᱠᱮᱫᱟ, ᱡᱟᱦᱟᱸ ᱞᱮᱠᱟ ᱤᱧ ᱞᱟᱹᱭᱟᱫ ᱯᱮᱭᱟ ᱡᱮ ᱵᱚᱞᱮ ᱠᱷᱨᱤᱥᱴᱟᱱ ᱫᱷᱚᱨᱚᱢ, ᱡᱟᱦᱟᱸ ᱫᱚ ᱤᱥᱟᱹᱭ ᱫᱷᱚᱨᱚᱢ ᱵᱚᱱ ᱢᱮᱛᱟᱣᱟᱜ ᱠᱟᱱᱟ, ᱤᱥᱟᱹᱭ ᱫᱷᱚᱨᱚᱢ ᱨᱮ ᱡᱮ ᱵᱚᱞᱮ ᱟᱵᱚ ᱥᱟᱱᱛᱟᱲ ᱥᱚᱢᱟᱡᱽ ᱨᱮᱱ ᱦᱚᱲ ᱩᱪᱟᱹᱲ ᱮᱱᱟ ᱠᱚ ᱥᱮ ᱵᱟᱝ ᱚᱱᱟ ᱨᱮᱠᱚ ᱫᱮᱵᱟ ᱥᱮᱵᱟ ᱠᱮᱫᱟ, ᱫᱮᱵᱟ ᱥᱮᱵᱟ ᱛᱟᱭᱚᱢ ᱱᱟᱦᱟᱜ ᱠᱚ ᱥᱟᱱᱟᱢ ᱵᱚᱝᱥᱚ ᱩᱱᱠᱩᱣᱟᱜ ᱡᱟᱦᱟᱸ ᱛᱤᱱᱟᱹᱜ ᱠᱟᱱᱟ ᱥᱟᱱᱟᱢ ᱪᱟᱵᱟᱭᱮᱱ ᱛᱟᱠᱚᱣᱟ᱾ ᱢᱩᱪᱟᱹᱫ ᱨᱮ ᱥᱟᱨᱮᱡ ᱮᱱᱟ ᱢᱤᱫᱴᱟᱝ ᱠᱷᱟᱹᱞᱤ ᱠᱚᱲᱟ ᱢᱚᱛᱚᱡ᱾ ᱛᱚ ᱵᱟᱲᱟᱭ ᱧᱟᱢᱟᱵᱚᱱ ᱟᱨ ᱵᱚᱱ ᱵᱩᱡᱷᱟᱹᱣ ᱧᱟᱢᱟ ᱥᱟᱹᱨᱤ ᱜᱷᱚᱴᱱᱟ ᱟᱨ ᱢᱟᱢᱞᱟ ᱪᱮᱫ ᱠᱟᱱᱟ, ᱥᱟᱶᱛᱮ ᱯᱨᱩᱯᱷ ᱦᱚᱸ ᱢᱮᱱᱟᱜᱼᱟ ᱡᱮ ᱵᱚᱞᱮ ᱥᱟᱹᱨᱤ ᱥᱮ ᱱᱟᱥᱮᱧ ᱞᱟᱹᱭᱮᱫ ᱠᱟᱱᱟ, ᱟᱯᱮ ᱯᱮ ᱧᱮᱞ ᱫᱟᱲᱮᱭᱟᱜᱼᱟ ᱥᱮ ᱯᱮ ᱟᱸᱡᱚᱢ ᱫᱟᱲᱮᱭᱟᱜᱼᱟ᱾ ᱴᱷᱤᱠ ᱜᱮᱭᱟ, ᱛᱚ ᱚᱱᱟᱛᱤᱧ ᱢᱮᱱᱫᱟ ᱢᱩᱪᱟᱹᱫ ᱦᱟᱹᱨᱤᱡ ᱯᱮ ᱧᱮᱞ ᱛᱟᱵᱚᱱᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱛᱚ ᱭᱟᱨ ᱜᱟᱛᱮ ᱠᱚ, ᱱᱚᱣᱟ ᱡᱟᱦᱟᱸ ᱜᱷᱚᱴᱱᱟᱧ ᱞᱟᱹᱭ ᱯᱮ ᱠᱟᱱᱟ, ᱡᱟᱦᱟᱸ ᱠᱟᱛᱷᱟᱧ ᱞᱟᱹᱭ ᱯᱮ ᱠᱟᱱᱟ, ᱱᱚᱣᱟ ᱫᱚ ᱱᱟᱦᱟᱜ ᱩᱲᱤᱥᱥᱟ ᱯᱚᱱᱚᱛ ᱨᱮᱱᱟᱜ ᱠᱟᱱᱟ᱾ ᱡᱮ ᱵᱚᱞᱮ ᱡᱟᱦᱟᱸ ᱞᱮᱠᱟ ᱵᱟᱲᱟᱭᱚᱜ ᱠᱟᱱᱟ ᱡᱮ ᱵᱚᱞᱮ ᱢᱤᱫᱴᱟᱝ ᱯᱚᱨᱤᱵᱟᱨ ᱱᱟᱦᱟᱜ ᱨᱩᱣᱟᱹ ᱦᱟᱹᱥᱩ ᱠᱟᱨᱚᱱᱟᱜ ᱱᱟᱦᱟᱜ ᱩᱱᱠᱩ ᱵᱤᱱᱫᱤᱱ ᱫᱷᱚᱨᱚᱢ ᱠᱷᱚᱡ ᱤᱥᱟᱹᱭ ᱫᱷᱚᱨᱚᱢ ᱨᱮ ᱠᱚᱱᱵᱷᱟᱨᱴ ᱠᱟᱛᱮ ᱠᱚ ᱪᱟᱞᱟᱣ ᱮᱱᱟ, ᱥᱮ ᱥᱩᱠᱩᱜ ᱵᱟᱠᱷᱨᱟ ᱛᱮ, ᱥᱩᱠᱩᱜ ᱞᱟᱹᱜᱤᱫ ᱛᱮ, ᱢᱚᱡᱽ ᱛᱟᱦᱮᱱ ᱞᱟᱹᱜᱤᱫ ᱛᱮ ᱱᱟᱦᱟᱜ ᱤᱥᱟᱹᱭ ᱫᱷᱚᱨᱚᱢ ᱨᱮᱠᱚ ᱪᱟᱞᱟᱣ ᱮᱱᱟ᱾ ᱮᱵᱟᱨ ᱪᱟᱞᱟᱣ ᱛᱟᱭᱚᱢ ᱢᱚᱴᱟᱢᱩᱴᱤ 3-4 ᱵᱚᱪᱷᱚᱨ ᱜᱟᱱ ᱵᱤᱛᱟᱹᱣ ᱮᱱᱟ᱾ 3-4 ᱵᱚᱪᱷᱚᱨ ᱜᱟᱱ ᱵᱤᱛᱟᱹᱣ ᱛᱟᱭᱚᱢ ᱨᱮᱦᱚᱸ ᱩᱱᱠᱩᱣᱟᱜ ᱡᱟᱦᱟᱸ ᱨᱩᱣᱟᱹ ᱦᱟᱹᱥᱩ ᱠᱟᱱᱟ, ᱚᱱᱟ ᱛᱷᱚᱲᱟ ᱜᱟᱱ ᱦᱚᱸ ᱵᱟᱝ ᱥᱟᱦᱟᱜ ᱠᱟᱱᱟ᱾ ᱡᱮᱭ ᱠᱤ ᱥᱮᱭ ᱛᱷᱚᱲᱟ ᱜᱟᱱ ᱱᱟᱦᱟᱜ ᱠᱚ ᱢᱚᱡᱽ ᱧᱚᱜ ᱞᱮᱱᱟ, ᱟᱨᱦᱚᱸ ᱚᱱᱟ ᱛᱟᱭᱚᱢ ᱟᱨᱦᱚᱸ ᱠᱚ ᱵᱟᱹᱲᱤᱡ ᱮᱱᱟ᱾ ᱛᱚ ᱚᱱᱟᱛᱤᱧ ᱢᱮᱱᱟ ᱡᱮ ᱵᱚᱞᱮ ᱵᱚᱭᱦᱟ ᱠᱚ, ᱡᱟᱦᱟᱸ ᱛᱤᱱᱟᱹᱜ ᱜᱮ ᱟᱯᱮ ᱱᱚᱣᱟ ᱜᱟᱞᱟᱛ ᱯᱷᱮᱢᱤ ᱨᱮ ᱢᱮᱱᱟᱜ ᱯᱮᱭᱟ ᱡᱮ ᱵᱚᱞᱮ ᱤᱥᱟᱹᱭ ᱫᱷᱚᱨᱚᱢ ᱨᱮ ᱪᱟᱞᱟᱣ ᱠᱟᱛᱮ ᱟᱞᱮ ᱥᱩᱠ ᱨᱮᱞᱮ ᱛᱟᱦᱮᱱᱟ, ᱢᱚᱡᱽ ᱞᱮ ᱛᱟᱦᱮᱱᱟ, ᱱᱟᱯᱟᱭ ᱞᱮ ᱛᱟᱦᱮᱱᱟ, ᱱᱚᱣᱟ ᱫᱚ ᱮᱠᱵᱟᱨᱮ ᱵᱷᱩᱞ ᱰᱤᱥᱤᱥᱚᱱ ᱠᱟᱱ ᱛᱟᱯᱮᱭᱟ ᱥᱮ ᱵᱷᱩᱞ ᱵᱟᱹᱲᱤᱡ ᱦᱩᱫᱤᱥ ᱠᱟᱱ ᱛᱟᱯᱮᱭᱟ᱾ ᱠᱟᱨᱚᱱ ᱪᱮᱫᱟᱜ ᱥᱮ ᱵᱚᱭᱦᱟ, ᱟᱢ ᱵᱤᱱᱫᱤᱱ ᱫᱷᱚᱨᱚᱢ ᱨᱮᱜᱮ ᱡᱟᱦᱟᱸ ᱛᱤᱱᱟᱹᱜ ᱟᱢ ᱤᱥᱟᱹᱭ ᱫᱷᱚᱨᱚᱢ ᱨᱮᱢ ᱫᱮᱵᱟ ᱥᱮᱵᱟᱭᱮᱫᱟ ᱥᱮ ᱡᱟᱦᱟᱸ ᱞᱮᱠᱟᱢ ᱫᱮᱵᱟ ᱥᱮᱵᱟᱭᱮᱫᱟ, ᱱᱚᱝᱠᱟ ᱜᱮ ᱱᱟᱦᱟᱜ ᱟᱵᱚ ᱵᱤᱱᱫᱤᱱ ᱫᱷᱚᱨᱚᱢ ᱨᱮᱦᱚᱸᱢ ᱫᱮᱵᱟ ᱥᱮᱵᱟ ᱞᱮᱠᱷᱟᱡ ᱚᱵᱚᱥᱥᱳᱭ ᱟᱢ ᱚᱱᱟ ᱨᱮᱱᱟᱜ ᱯᱷᱚᱞᱟᱯᱷᱚᱞᱮᱢ ᱧᱟᱢᱟ ᱟᱨ ᱱᱤᱥᱪᱳᱭ ᱟᱢᱮᱢ ᱥᱩᱠᱩᱜᱼᱟ ᱟᱨ ᱥᱟᱱᱟᱢ ᱯᱚᱨᱤᱵᱟᱨ ᱟᱢᱮᱢ ᱥᱩᱠᱷᱤ ᱨᱮᱢ ᱫᱚᱦᱚ ᱫᱟᱲᱮᱭᱟᱜᱼᱟ᱾ ᱠᱳᱱᱳ ᱵᱤᱯᱚᱫ ᱵᱟᱝ ᱦᱤᱡᱩᱜᱼᱟ, ᱟᱯᱚᱫ ᱵᱟᱝ ᱦᱤᱡᱩᱜᱼᱟ, ᱟᱢ ᱫᱮᱵᱟ ᱥᱮᱵᱟ ᱨᱮ ᱴᱷᱤᱠᱮᱢ ᱫᱚᱦᱚ ᱞᱮᱠᱷᱟᱱ᱾ ᱴᱷᱤᱠ ᱜᱮᱭᱟ, ᱠᱟᱨᱚᱱ ᱫᱷᱚᱨᱚᱢ ᱫᱚ ᱚᱠᱟᱴᱟᱜ ᱦᱚᱸ ᱵᱟᱝ ᱵᱟᱹᱲᱤᱡᱼᱟ᱾ ᱠᱟᱨᱚᱱ ᱤᱧ ᱫᱚ ᱵᱟᱹᱧ ᱢᱮᱱᱟ ᱦᱟᱱᱟ ᱫᱷᱚᱨᱚᱢ ᱵᱟᱹᱲᱤᱡᱼᱟ, ᱱᱟᱣᱟ ᱫᱷᱚᱨᱚᱢ ᱵᱟᱹᱲᱤᱡᱼᱟ, ᱚᱱᱟ ᱫᱚ ᱵᱟᱹᱧ ᱢᱮᱱᱫᱟ᱾ ᱠᱟᱨᱚᱱ ᱵᱤᱱᱫᱤᱱ ᱫᱷᱚᱨᱚᱢ ᱨᱮ ᱟᱢ ᱡᱩᱫᱤ ᱴᱷᱤᱠ ᱢᱚᱛᱚᱢ ᱫᱷᱚᱨᱚᱢᱮᱢ ᱯᱟᱞᱚᱱ ᱞᱮᱠᱷᱟᱡ, ᱤᱥᱟᱹᱭ ᱫᱷᱚᱨᱚᱢ ᱨᱮ ᱡᱟᱦᱟᱸ ᱠᱚ ᱯᱟᱞᱚᱱᱮᱫ ᱠᱟᱱᱟ, ᱱᱚᱝᱠᱟ ᱜᱮ ᱟᱵᱚ ᱫᱷᱚᱨᱚᱢ ᱨᱮᱦᱚᱸᱢ ᱯᱟᱞᱚᱱ ᱞᱮᱠᱷᱟᱡ ᱱᱟᱦᱟᱜ ᱟᱢᱟᱜ ᱥᱩᱠ ᱟᱡᱛᱮ ᱫᱟᱹᱲ ᱤᱫᱤᱭᱟ᱾ ᱤᱧ ᱡᱟᱦᱟᱸ ᱛᱤᱱᱟᱹᱜ ᱤᱧ ᱵᱟᱲᱟᱭ ᱠᱟᱜᱼᱟ ᱟᱨ ᱡᱟᱦᱟᱸ ᱛᱤᱱᱟᱹᱜ ᱤᱧ ᱧᱮᱞ ᱠᱟᱜᱼᱟ, ᱠᱟᱨᱚᱱ ᱪᱮᱫᱟᱜ ᱥᱮ ᱱᱚᱣᱟ ᱡᱟᱦᱟᱸ ᱜᱷᱚᱴᱱᱟ ᱠᱟᱱᱟ, ᱱᱚᱣᱟ ᱫᱚ ᱩᱲᱤᱥᱥᱟ ᱯᱚᱱᱚᱛ ᱨᱮᱱᱟᱜ ᱠᱟᱱᱟ᱾ ᱟᱨ ᱱᱟᱦᱟᱜ ᱩᱱᱤ ᱡᱟᱦᱟᱸᱭ ᱦᱚᱲ, ᱩᱱᱤ ᱵᱟᱹᱵᱩ ᱠᱚᱲᱟ, ᱡᱟᱦᱟᱸᱭ ᱠᱚᱲᱟ ᱜᱤᱫᱽᱨᱟᱹ ᱡᱟᱦᱟᱸᱭ ᱜᱚᱡ ᱥᱟᱨᱮᱡ ᱠᱟᱱᱟ, ᱵᱚᱸᱜᱟ ᱛᱟᱞᱟ ᱥᱟᱨᱮᱡ ᱟᱠᱟᱱᱟ, ᱩᱱᱤ ᱱᱟᱦᱟᱜ ᱢᱚᱡᱽᱵᱩᱨᱤ ᱠᱟᱨᱚᱱ ᱛᱮ ᱡᱮ ᱵᱚᱞᱮ ᱥᱟᱱᱟᱢ ᱦᱚᱲ ᱢᱟ ᱤᱥᱟᱹᱭ ᱫᱷᱚᱨᱚᱢ ᱨᱮᱜᱮ ᱜᱚᱡ ᱪᱟᱵᱟᱭᱮᱱ ᱛᱟᱞᱮ, ᱠᱟᱨᱚᱱ ᱟᱞᱮ ᱫᱚ ᱵᱟᱧᱪᱟᱜ ᱞᱟᱹᱜᱤᱫ ᱛᱮ ᱤᱥᱟᱹᱭ ᱫᱷᱚᱨᱚᱢ ᱨᱮᱞᱮ ᱵᱚᱞᱚ ᱞᱮᱱᱟ, ᱢᱮᱱᱠᱷᱟᱱ ᱤᱥᱟᱹᱭ ᱫᱷᱚᱨᱚᱢ ᱨᱮ ᱵᱚᱞᱚ ᱠᱟᱛᱮ ᱥᱟᱱᱟᱢ ᱟᱞᱮᱨᱮᱱ ᱠᱷᱟᱱᱫᱟᱱ ᱠᱚ ᱪᱟᱵᱟᱭᱮᱱ ᱛᱟᱞᱮᱭᱟ᱾ ᱢᱮᱱᱠᱷᱟᱱ ᱩᱱᱤ ᱡᱟᱦᱟᱸᱭ ᱵᱟᱹᱵᱩ ᱠᱚᱲᱟ, ᱡᱟᱦᱟᱸᱭ ᱠᱚᱲᱟ ᱠᱟᱱᱟᱭ ᱱᱟᱦᱟᱜ ᱥᱟᱨᱮᱡᱚᱜ ᱠᱟᱱᱟᱭ, ᱩᱱᱤ ᱱᱟᱦᱟᱜ ᱮ ᱢᱮᱱᱮᱫ ᱠᱟᱱᱟ ᱡᱮ ᱵᱚᱞᱮ, ᱡᱟ ᱦᱩᱭᱱᱟ ᱦᱩᱭᱱᱟ, ᱱᱤᱛᱚᱝ ᱫᱚ ᱤᱥᱟᱹᱭ ᱫᱷᱚᱨᱚᱢ ᱨᱮᱫᱚ ᱤᱧ ᱫᱚ ᱵᱟᱝ ᱤᱧ ᱛᱟᱦᱮᱱᱟ, ᱠᱟᱨᱚᱱ ᱪᱮᱫᱟᱜ ᱥᱮ ᱤᱧᱟᱹᱜ ᱯᱩᱨᱟᱹ ᱠᱷᱟᱱᱫᱟᱱ ᱴᱟ ᱪᱟᱵᱟᱭᱮᱱᱟ ᱤᱥᱟᱹᱭ ᱫᱷᱚᱨᱚᱢ ᱨᱮ ᱛᱟᱦᱮᱸ ᱠᱟᱛᱮ᱾ ᱛᱮ ᱞᱮᱠᱟᱛᱮ ᱩᱱᱤ ᱱᱟᱦᱟᱜ ᱟᱨᱦᱚᱸ ᱵᱤᱱᱫᱤᱱ ᱫᱷᱚᱨᱚᱢ ᱛᱮ ᱨᱩᱣᱟᱹᱲᱚᱜ ᱠᱟᱱᱟ᱾ ᱟᱨ ᱡᱟᱦᱟᱸ ᱞᱮᱠᱟ ᱚᱸᱰᱮ ᱧᱮᱞᱚᱜᱚᱜ ᱠᱟᱱᱟ, ᱵᱤᱱᱫᱤᱱ ᱫᱷᱚᱨᱚᱢ ᱨᱮ ᱡᱚᱠᱷᱚᱱ ᱠᱷᱟᱡ ᱠᱚ ᱟᱛᱟᱝ ᱠᱮᱫᱮᱭᱟ, ᱟᱛᱟᱝ ᱛᱟᱭᱚᱢ ᱱᱟᱦᱟᱜ ᱢᱤᱫᱴᱟᱝ ᱵᱩᱞᱩᱝ ᱛᱩᱸᱵᱟᱹ ᱨᱮᱠᱚ ᱯᱟᱨᱚᱢ ᱤᱫᱤ ᱠᱟᱱᱟ᱾ ᱵᱩᱞᱩᱝ ᱛᱩᱸᱵᱟᱹ ᱨᱮ ᱡᱟᱵ ᱛᱟᱠ ᱩᱱᱤ ᱵᱟᱭ ᱯᱟᱨᱚᱢᱚᱜᱼᱟ, ᱛᱟᱵ ᱛᱟᱠ ᱫᱚ ᱩᱱᱤ ᱫᱚ ᱵᱟᱭ ᱥᱟᱯᱷᱟᱜ ᱠᱟᱱᱟ᱾ ᱵᱟᱝᱢᱟ ᱞᱟᱹᱭᱟᱠᱚ ᱱᱚᱝᱠᱟ ᱜᱮ ᱡᱮ ᱵᱚᱞᱮ ᱵᱩᱞᱩᱝ ᱛᱩᱸᱵᱟᱹ ᱨᱮᱫᱚ ᱯᱟᱨᱚᱢᱚᱜ ᱛᱮᱜᱮ ᱞᱟᱜᱟᱣ ᱟᱢᱟ, ᱠᱟᱨᱚᱱ ᱪᱮᱫᱟᱜ ᱥᱮ ᱵᱩᱞᱩᱝ ᱛᱩᱸᱵᱟᱹ ᱫᱚ ᱢᱤᱫᱴᱟᱝ ᱜᱚᱜᱚ ᱚᱲᱟᱜ ᱠᱟᱱᱟ᱾ ᱡᱮ ᱜᱚᱜᱚ ᱚᱲᱟᱜ ᱨᱮᱜᱮ ᱵᱚᱞᱚ ᱠᱟᱛᱮ ᱩᱰᱩᱠᱚᱜ ᱦᱩᱭᱩᱜ ᱛᱟᱢᱟ, ᱛᱚᱵᱮ ᱟᱱᱟᱜ ᱜᱮ ᱟᱢᱮᱢ ᱥᱟᱯᱷᱟᱜᱼᱟ ᱥᱮ ᱵᱟᱝ᱾ ᱟᱭᱢᱟ ᱨᱚᱠᱚᱢ, ᱡᱮᱢᱚᱱ ᱠᱤ ᱟᱵᱚ ᱠᱟᱹᱴᱤᱡ ᱨᱮ ᱡᱚᱠᱷᱚᱱ ᱵᱚᱱ ᱡᱟᱱᱟᱢᱚᱜ ᱠᱟᱱᱟ, ᱩᱱ ᱚᱠᱛᱚ ᱨᱮ ᱡᱟᱦᱟᱸ ᱞᱮᱠᱟ ᱡᱮ ᱵᱚᱞᱮ ᱫᱟᱨᱜᱤᱱ ᱵᱩᱲᱦᱤ ᱠᱚ ᱢᱮᱱᱟᱜ ᱠᱚᱣᱟ, ᱩᱵ ᱠᱚ ᱜᱮᱫᱟ, ᱫᱟᱨᱜᱤᱱ ᱵᱩᱲᱦᱤ ᱠᱚ ᱞᱟᱡ ᱠᱚ ᱵᱩᱠᱟᱹ ᱠᱚᱠᱚ ᱛᱚᱯᱟᱭᱟ ᱥᱮ ᱵᱟᱝ ᱟᱹᱯᱟᱹᱲᱤ ᱠᱚ ᱞᱟᱜᱟᱜᱼᱟ, ᱥᱟᱨ ᱯᱮ ᱧᱮᱞ ᱠᱟᱜ ᱜᱮᱭᱟ, ᱥᱟᱨ ᱠᱚᱦᱚᱸ ᱞᱟᱜᱟᱜ ᱜᱮᱭᱟ ᱥᱮ ᱵᱟᱝ, ᱟᱭᱢᱟ ᱨᱚᱠᱚᱢ ᱱᱚᱝᱠᱟ ᱡᱟᱵᱚᱛᱤᱭᱚ ᱡᱤᱱᱤᱥ ᱞᱟᱜᱟᱜᱼᱟ᱾ ᱢᱤᱫᱴᱮᱡ ᱫᱷᱚᱨᱚᱢ ᱪᱮᱛᱟᱱ ᱛᱮ ᱡᱟᱦᱟᱸ ᱛᱤᱱᱟᱹᱜ ᱜᱮ ᱠᱟᱹᱢᱤ ᱢᱮᱱᱟᱜᱼᱟ, ᱠᱟᱹᱴᱤᱡ ᱜᱤᱫᱽᱨᱟᱹᱣᱟᱜ ᱦᱤᱥᱟᱹᱵ ᱞᱮᱠᱟᱛᱮ ᱚᱱᱟ ᱱᱟᱦᱟᱜ ᱠᱚ ᱠᱟᱹᱢᱤᱭᱟ᱾ ᱠᱟᱹᱢᱤ ᱛᱟᱭᱚᱢ ᱱᱟᱦᱟᱜ ᱩᱱᱤ ᱱᱟᱦᱟᱜ ᱫᱤᱱ ᱫᱤᱱ ᱫᱷᱚᱨᱚᱢ ᱨᱮᱠᱚ ᱟᱛᱟᱝ ᱫᱟᱨᱟᱢᱮᱭᱟ ᱵᱩᱞᱩᱝ ᱛᱩᱸᱵᱟᱹ ᱨᱮ ᱯᱟᱨᱚᱢ ᱠᱟᱛᱮ᱾ ᱦᱮᱸ ᱜᱟᱛᱮ ᱠᱚ, ᱪᱚᱞᱚ ᱛᱟᱦᱞᱮ ᱟᱹᱰᱤ ᱵᱟᱠᱣᱟᱥ ᱵᱟᱝ ᱠᱟᱛᱮ ᱚᱱᱟ ᱡᱟᱦᱟᱸ ᱵᱷᱤᱰᱤᱭᱳ ᱠᱞᱤᱯ ᱢᱮᱱᱟᱜᱼᱟ, ᱥᱟᱹᱨᱤ ᱥᱮ ᱱᱟᱥᱮᱧ ᱜᱟᱯᱟᱞᱢᱟᱨᱟᱜ ᱠᱟᱱᱟ, ᱚᱱᱟ ᱵᱷᱤᱰᱤᱭᱳ ᱠᱞᱤᱯ ᱧᱮᱞ ᱠᱟᱛᱮ ᱜᱮᱵᱚᱱ ᱵᱩᱡᱷᱟᱹᱣ ᱫᱟᱲᱮᱭᱟᱜᱼᱟ ᱡᱮ ᱵᱚᱞᱮ ᱟᱥᱞᱤ ᱜᱷᱚᱴᱱᱟ ᱪᱮᱫ ᱠᱟᱱᱟ ᱟᱨ ᱢᱟᱢᱞᱟ ᱪᱮᱫ ᱠᱟᱱᱟ, ᱟᱨ ᱥᱚᱴᱷᱤᱠ ᱵᱷᱟᱵᱮ ᱟᱵᱚ ᱵᱚᱱ ᱵᱩᱡᱷᱟᱹᱣ ᱧᱟᱢ ᱫᱟᱲᱮᱭᱟᱜᱼᱟ᱾ ᱪᱚᱞᱚ ᱮᱱᱠᱷᱟᱱ ᱜᱟᱛᱮ ᱠᱚ, ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ᱾ ᱛᱤᱱᱟᱹᱜ ᱜᱟᱱ ᱚᱱᱠᱟ ᱵᱤᱱ ᱠᱷᱨᱤᱥᱴᱤᱭᱟᱱ ᱵᱤᱱ ᱥᱟᱱᱛᱟᱲ ᱨᱩᱣᱟᱹᱲ ᱟᱠᱟᱫ ᱠᱚᱣᱟ? ᱱᱚᱝᱠᱟ ᱫᱚ ᱯᱟᱹᱦᱤᱞ ᱤᱧ ᱜᱚᱲᱚᱢ ᱦᱟᱲᱟᱢᱮ ᱠᱟᱹᱢᱤ ᱞᱮᱫ ᱛᱟᱦᱮᱸᱫ, ᱤᱱᱟᱹ ᱯᱚᱨᱮ ᱩᱱᱤ ᱢᱟ ᱵᱚᱸᱜᱟ ᱛᱟᱞᱟᱭᱮᱱᱟ, ᱤᱱᱟᱹ ᱯᱚᱨᱮ ᱤᱧ ᱵᱟᱵᱟᱭ ᱠᱟᱹᱢᱤ ᱞᱮᱫᱼᱟ᱾ ᱟᱨ ᱱᱤᱛᱚᱜ ᱫᱚ ᱡᱮᱦᱮᱛᱩ ᱴᱚᱞᱟ ᱯᱟᱲᱟ ᱠᱚᱨᱮᱱ ᱦᱚᱲ ᱦᱚᱸ ᱟᱫᱚ ᱤᱧ ᱵᱟᱵᱟᱭ ᱠᱟᱹᱢᱤᱭᱮᱫ ᱛᱟᱦᱮᱸᱫ ᱠᱚ, ᱟᱞᱮ ᱵᱚᱝᱥ ᱢᱮᱱᱟᱜᱼᱟ᱾ ᱟᱫᱚ ᱱᱤᱛᱚᱜ ᱫᱚ ᱤᱧ ᱠᱟᱹᱢᱤᱭᱮᱫᱼᱟ᱾ ᱞᱟᱜᱽᱵᱷᱟᱜᱽ ᱛᱤᱱᱟᱹᱜ ᱜᱟᱱ ᱵᱤᱱ ᱠᱟᱹᱢᱤ ᱠᱮᱫᱼᱟ? ᱞᱟᱜᱽᱵᱷᱟᱜᱽ ᱦᱚᱸ 100-150 ᱜᱟᱱ ᱚᱲᱟᱜ ᱞᱤᱧ ᱠᱟᱹᱢᱤ ᱠᱮᱫᱼᱟ᱾ ᱢᱟᱱᱮ ᱵᱤᱱ ᱡᱚᱢ ᱡᱟᱹᱛᱤ ᱠᱮᱫ ᱠᱚᱣᱟ? ᱡᱚᱢ ᱡᱟᱹᱛᱤ ᱠᱮᱫ ᱠᱚᱣᱟ᱾ ᱚᱠᱟ ᱮᱨᱤᱭᱟ ᱠᱚᱨᱮ? ᱚᱠᱟ ᱫᱚ ᱟᱞᱮ ᱱᱤᱭᱟᱹ ᱵᱷᱤᱛᱤᱨ ᱠᱚᱨᱮ, ᱱᱤᱭᱟᱹ ᱯᱚᱧᱪᱟᱭᱮᱛ ᱠᱚ ᱵᱷᱤᱛᱤᱨ ᱠᱚᱨᱮ ᱜᱮ, ᱵᱟᱦᱨᱮ ᱫᱚ ᱱᱟᱜ ᱵᱟᱹᱞᱤᱧ ᱪᱟᱞᱟᱣ ᱟᱠᱟᱱᱟ᱾ ᱪᱮᱫ ᱠᱚ ᱚᱱᱠᱟ ᱵᱤᱱ ᱵᱚᱸᱜᱟ ᱵᱩᱨᱩ ᱠᱮᱫᱼᱟ ᱛᱮᱦᱮᱧ? ᱡᱟᱦᱟᱸ ᱞᱮᱠᱟ ᱱᱚᱰᱮ ᱢᱤᱫᱴᱤᱡ ᱵᱚᱫᱟ ᱵᱤᱱ ᱵᱚᱸᱜᱟ ᱠᱮᱫᱮᱭᱟ, ᱤᱱᱟᱹ ᱛᱟᱭᱚᱢ ᱥᱤᱢ ᱵᱤᱱ ᱵᱚᱸᱜᱟ ᱠᱮᱫ ᱠᱚᱣᱟ᱾ ᱱᱚᱣᱟ ᱫᱚ ᱥᱤᱢ ᱚᱠᱚᱭ ᱵᱤᱱ ᱵᱚᱸᱜᱟ ᱟᱫᱮᱭᱟ, ᱯᱩᱸᱰ ᱥᱤᱢ, ᱤᱱᱟᱹ ᱯᱚᱨᱮ ᱵᱚᱫᱟ ᱚᱠᱚᱭ ᱵᱤᱱ ᱵᱚᱸᱜᱟ ᱟᱫᱮᱭᱟ? ᱚᱱᱟ ᱫᱚ ᱢᱟᱨᱟᱝ ᱵᱩᱨᱩ᱾ ᱚᱠᱚᱭ ᱫᱚ ᱱᱟᱜ ᱢᱟᱨᱟᱝ ᱵᱩᱨᱩ? ᱯᱩᱸᱰ ᱥᱤᱢ ᱫᱚ ᱱᱟᱜ ᱢᱟᱨᱟᱝ ᱵᱩᱨᱩ ᱞᱮ ᱵᱚᱸᱜᱟ ᱠᱮᱫᱮᱭᱟ᱾ ᱱᱚᱣᱟ ᱵᱚᱫᱟ ᱫᱚ? ᱛᱟᱯᱚᱨᱮ ᱵᱚᱫᱟ ᱫᱚ ᱱᱟᱜ, ᱚᱱᱟ ᱫᱚ ᱟᱹᱞᱤᱧ ᱱᱟᱜ, ᱟᱹᱞᱤᱧ ᱡᱟᱹᱛᱤ ᱠᱚ, ᱟᱹᱞᱤᱧ ᱱᱚᱣᱟ ᱟᱹᱞᱤᱧ ᱫᱟᱹᱥᱤ ᱠᱚ, ᱦᱳᱭ᱾ ᱟᱨ ᱱᱩᱠᱩ ᱟᱠᱚᱨᱮᱱ, ᱟᱠᱚ, ᱢᱟᱱᱮ, ᱟᱠᱚ ᱚᱲᱟᱜ ᱨᱮᱱ ᱡᱟᱹᱛᱤ, ᱟᱡᱟᱜ ᱡᱟᱹᱛᱤ ᱡᱮᱛᱮ ᱞᱮ ᱚᱱᱟ ᱫᱚᱞᱮ ᱵᱚᱸᱜᱟ ᱠᱮᱜᱼᱟ᱾ ᱥᱟᱶᱛᱮ ᱱᱚᱣᱟ ᱡᱟᱦᱟᱸ ᱞᱮᱠᱟ ᱛᱩᱨᱥᱤ ᱫᱟᱜ ᱠᱚᱵᱤᱱ ᱛᱤᱨᱯᱤᱭᱟᱣ ᱠᱟᱱᱟ, ᱛᱟᱦᱮᱸ ᱚᱱᱟ ᱛᱩᱨᱥᱤ ᱫᱟᱜ ᱫᱚ ᱪᱮᱫ ᱵᱤᱱ ᱚᱱᱟ ᱫᱚ ᱡᱟᱹᱛᱤ ᱠᱚᱣᱟᱞᱮ᱾ ᱟᱹᱵᱤᱱ ᱵᱤᱱ ᱱᱚᱝᱠᱟ ᱜᱮ ᱜᱚᱴᱟ ᱵᱤᱱ ᱡᱟᱹᱛᱤ? ᱦᱚᱸ, ᱜᱚᱴᱟ ᱜᱮ ᱱᱚᱝᱠᱟ ᱜᱮᱞᱤᱧ ᱡᱟᱹᱛᱤ ᱠᱟᱜ ᱠᱚᱣᱟ᱾ ᱚᱱᱮ ᱛᱟᱦᱮᱸ ᱵᱟᱭᱵᱮᱞ ᱠᱚ ᱫᱟᱜ ᱠᱚᱨᱮ ᱯᱮ ᱪᱟᱯᱟᱫ ᱜᱤᱰᱤ ᱠᱮᱜᱼᱟ, ᱱᱚᱝᱠᱟᱱᱟᱜ ᱪᱤᱛᱟᱹᱨ ᱧᱮᱞᱚᱜ ᱠᱟᱱᱟ᱾ ᱟᱫᱚ ᱚᱱᱟ ᱠᱚᱫᱚᱞᱮ ᱟᱹᱛᱩ ᱜᱤᱰᱤ ᱠᱮᱫ ᱛᱟᱠᱚᱣᱟᱞᱮ᱾ ᱚᱱᱟ ᱵᱟᱭᱵᱮᱞ ᱠᱚ, ᱚᱱᱟ ᱪᱮᱫ ᱠᱨᱚᱥ ᱪᱤᱱᱦᱟᱹ ᱠᱚ ᱛᱟᱦᱮᱸ ᱞᱮᱱᱟ᱾ ᱫᱚ ᱚᱠᱟᱨᱮ ᱛᱟᱦᱮᱸ ᱞᱮᱱᱟ? ᱛᱚ ᱱᱤᱡᱚᱨᱟᱜ ᱠᱟᱹᱢᱤ, ᱱᱤᱡᱚᱨ ᱟᱭᱳ ᱵᱟᱵᱟ ᱵᱟᱢ ᱪᱤᱱᱦᱟᱹᱣ ᱞᱮᱠᱷᱟᱱ, ᱚᱱᱟ ᱫᱚ ᱱᱚᱣᱟ ᱫᱚᱥᱟᱢ ᱧᱟᱢ ᱜᱮᱭᱟ᱾ ᱱᱤᱡᱚᱨ ᱟᱭᱳ, ᱱᱤᱡᱚᱨ ᱵᱟᱵᱟ ᱡᱩᱫᱤ ᱱᱤᱡᱮᱛᱮ ᱵᱟᱢ ᱪᱤᱱᱦᱟᱹᱣ ᱞᱮᱫᱮᱭᱟ, ᱱᱤᱡᱮᱨ ᱨᱮᱱ ᱵᱚᱸᱜᱟ ᱵᱩᱨᱩ ᱱᱤᱡᱮ ᱵᱟᱢ ᱫᱮᱵᱟ ᱥᱮᱵᱟ ᱞᱮᱫ ᱠᱚᱣᱟ, ᱮᱴᱟᱜᱟᱜ ᱦᱚᱲᱟᱜ ᱢᱩᱫᱽᱨᱤ ᱨᱮ ᱠᱤ ᱮᱴᱟᱜ ᱦᱚᱲᱟᱜ ᱜᱟᱲ ᱨᱮ ᱪᱟᱞᱟᱣ ᱠᱟᱛᱮᱢ ᱚᱛᱟ ᱛᱟᱵᱮᱨᱚᱜᱼᱟ, ᱮᱱᱠᱷᱟᱱ ᱡᱟᱱᱟᱢ ᱟᱭᱳ ᱵᱟᱵᱟ ᱫᱚᱠᱤᱱ ᱟᱹᱲᱤᱥᱚᱜ ᱜᱮᱭᱟ ᱱᱤᱦᱟᱹᱛᱤ᱾ ᱛᱚ ᱱᱤᱦᱟᱹᱛᱤ ᱟᱹᱵᱤᱱ ᱯᱟᱠᱟ ᱠᱮᱫ ᱵᱤᱱ, ᱫᱚᱞᱟᱱ ᱠᱮᱫ ᱵᱤᱱ, ᱪᱟᱹᱠᱨᱤ ᱠᱮᱫ ᱵᱤᱱ, ᱵᱟᱹᱠᱨᱤ ᱠᱮᱫ ᱵᱤᱱ, ᱡᱟᱦᱟᱸ ᱛᱤᱱᱟᱹᱜ ᱜᱮᱵᱤᱱ, ᱡᱟᱦᱟᱸ ᱛᱤᱱᱟᱹᱜ ᱢᱟᱨᱟᱝ ᱦᱚᱲ ᱵᱤᱱ ᱦᱩᱭᱮᱱ, ᱱᱤᱡᱚᱨ ᱟᱭᱳᱼᱵᱟᱵᱟ ᱟᱨ ᱱᱤᱡᱮᱨ ᱵᱚᱸᱜᱟ ᱵᱩᱨᱩ, ᱜᱚᱲᱚᱢ ᱵᱟᱵᱟ, ᱜᱚᱲᱚᱢ ᱟᱭᱳ, ᱠᱤ ᱱᱤᱡᱚᱨ ᱡᱟᱦᱮᱨ ᱜᱟᱲ ᱫᱚ ᱡᱤᱵᱚᱱ ᱨᱮ ᱟᱞᱚᱵᱚᱱ ᱦᱤᱲᱤᱧ ᱢᱟ ᱢᱟᱹᱱᱢᱤ ᱠᱚ᱾ ᱱᱚᱣᱟ ᱫᱚ ᱟᱹᱞᱤᱧ ᱯᱟᱦᱴᱟ ᱠᱷᱚᱱ ᱞᱤᱧ ᱢᱮᱱᱮᱫᱼᱟ᱾ ᱟᱨ ᱟᱹᱞᱤᱧᱟᱜ ᱧᱩᱛᱩᱢ ᱫᱚ ᱨᱚᱜᱷᱩᱱᱟᱛᱷ ᱢᱩᱨᱢᱩ, ᱟᱹᱛᱩ ᱛᱟᱹᱞᱤᱧ ᱫᱚ ᱨᱟᱹᱱᱤ᱾ ᱨᱟᱱᱤᱵᱷᱚᱲ᱾ ᱛᱚ ᱭᱟᱨ ᱜᱟᱛᱮ ᱠᱚ, ᱟᱯᱮ ᱯᱮ ᱟᱸᱡᱚᱢ ᱠᱮᱫᱟ ᱟᱨ ᱯᱮ ᱧᱮᱞ ᱠᱮᱫᱟ ᱟᱨ ᱯᱮ ᱵᱩᱡᱷᱟᱹᱣ ᱠᱮᱫᱟ ᱡᱮ ᱵᱚᱞᱮ ᱤᱥᱟᱹᱭ ᱫᱷᱚᱨᱚᱢ ᱠᱷᱚᱡ ᱵᱤᱱᱫᱤᱱ ᱫᱷᱚᱨᱚᱢ ᱨᱮᱠᱚ ᱨᱩᱣᱟᱹᱲᱮᱱᱟ, ᱥᱮ ᱵᱤᱱᱫᱤᱱ ᱫᱷᱚᱨᱚᱢ ᱨᱮ ᱨᱩᱣᱟᱹᱲᱮᱱᱟ ᱩᱱᱤ ᱠᱚᱲᱟ, ᱠᱟᱨᱚᱱ ᱩᱱᱤ ᱵᱷᱚᱨᱚᱥᱟ ᱵᱟᱭ ᱵᱩᱡᱷᱟᱹᱣ ᱞᱮᱫᱟ, ᱵᱷᱚᱨᱚᱥᱟ ᱪᱟᱵᱟᱭᱮᱱ ᱛᱟᱭᱟ ᱤᱥᱟᱹᱭ ᱫᱷᱚᱨᱚᱢ ᱨᱮ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱱᱚᱣᱟ ᱫᱚ ᱢᱤᱫ ᱮᱠᱢᱟᱛᱨᱚ ᱱᱚᱣᱟ ᱫᱚ ᱢᱮᱫ ᱨᱮᱱᱟᱜ ᱟᱸᱫᱷᱟ ᱯᱟᱹᱛᱭᱟᱹᱣ ᱠᱟᱱᱟ ᱡᱮ ᱵᱚᱞᱮ ᱤᱥᱟᱹᱭ ᱫᱷᱚᱨᱚᱢ ᱨᱮ ᱪᱟᱞᱟᱣ ᱠᱟᱛᱮ ᱜᱤᱧ ᱢᱚᱡᱚᱜᱼᱟ, ᱱᱚᱣᱟ ᱫᱚ ᱢᱤᱫᱴᱮᱱ ᱟᱸᱫᱷᱟ ᱯᱟᱹᱛᱭᱟᱹᱣ ᱠᱟᱱᱟ᱾ ᱠᱟᱨᱚᱱ ᱪᱮᱫᱟᱜ ᱥᱮ ᱟᱹᱰᱤ ᱟᱭᱢᱟ ᱟᱭᱢᱟ ᱦᱚᱲ ᱱᱚᱝᱠᱟ ᱠᱟᱛᱷᱟ ᱵᱟᱛᱨᱟ ᱨᱮᱧ ᱟᱸᱡᱚᱢ ᱟᱠᱟᱫ ᱠᱚᱣᱟ, ᱤᱥᱟᱹᱭ ᱫᱷᱚᱨᱚᱢ ᱨᱮᱢ ᱪᱟᱞᱟᱣ ᱞᱮᱱᱠᱷᱟᱱ ᱢᱚᱡᱚᱜᱚᱜᱼᱟ᱾ ᱱᱚᱣᱟ ᱫᱚ ᱮᱠᱵᱟᱨᱮ ᱜᱟᱞᱟᱛ ᱯᱷᱮᱢᱤ ᱠᱟᱱᱟ᱾ ᱱᱚᱣᱟ ᱠᱚ ᱜᱟᱞᱟᱛ ᱯᱷᱮᱢᱤ ᱨᱮ ᱟᱞᱚᱯᱮ ᱛᱟᱦᱮᱱᱟ᱾ ᱟᱯᱱᱟᱨ ᱡᱟᱹᱛᱤ ᱨᱮᱜᱮ, ᱟᱯᱱᱟᱨ ᱫᱷᱚᱨᱚᱢ ᱨᱮᱜᱮ, ᱟᱯᱱᱟᱨ ᱠᱚᱨᱚᱢ ᱨᱮᱜᱮ ᱴᱷᱤᱠ ᱛᱟᱦᱮᱱ ᱢᱮ, ᱡᱚᱛᱚ ᱜᱮ ᱱᱟᱯᱟᱭ ᱛᱟᱦᱮᱱᱟ᱾ ᱦᱮᱸ ᱥᱮ ᱵᱟᱝ ᱜᱟᱛᱮ ᱠᱚ? ᱛᱚ ᱚᱱᱟᱜᱤᱧ ᱢᱮᱱᱟ ᱜᱟᱛᱮ ᱠᱚ, ᱡᱮ ᱵᱚᱞᱮ ᱟᱯᱱᱟᱨ ᱫᱷᱚᱨᱚᱢ ᱵᱟᱹᱜᱤ ᱠᱟᱛᱮ ᱚᱠᱚᱭ ᱦᱚᱸ ᱚᱱᱠᱟ ᱚᱠᱟ ᱛᱮᱦᱚᱸ ᱵᱟᱝᱵᱚᱱ ᱪᱟᱞᱟᱜᱼᱟ᱾ ᱠᱟᱨᱚᱱ ᱪᱮᱫᱟᱜ ᱥᱮ ᱟᱵᱚ ᱠᱚ ᱡᱩᱫᱤ ᱟᱵᱚᱣᱟᱜ ᱫᱷᱚᱨᱚᱢ ᱵᱚᱱ ᱵᱟᱹᱜᱤᱭᱟᱜ ᱠᱷᱟᱡ, ᱛᱟᱦᱚᱞᱮ ᱫᱚ ᱟᱵᱚᱣᱟᱜ ᱫᱷᱚᱨᱚᱢ ᱨᱮᱱᱟᱜ ᱚᱵᱚᱥᱛᱷᱟ ᱪᱮᱫ ᱪᱤᱠᱟᱹᱜᱼᱟ, ᱟᱵᱚᱣᱟᱜ ᱫᱷᱚᱨᱚᱢ ᱨᱮᱱᱟᱜ ᱦᱟᱞ ᱪᱮᱫ ᱪᱤᱠᱟᱹᱜᱼᱟ, ᱟᱯᱮ ᱢᱤᱫ ᱫᱚᱢ ᱦᱩᱫᱤᱥᱚᱜ ᱛᱟᱵᱚᱱ ᱯᱮ᱾ ᱟᱵᱚᱣᱟᱜ ᱢᱩᱪᱟᱹᱫ ᱨᱮ ᱱᱚᱝᱠᱟ ᱦᱚᱸ ᱢᱤᱫ ᱫᱤᱱ ᱦᱤᱡᱩᱜᱚᱜ ᱛᱟᱵᱚᱱᱟ ᱡᱮ ᱟᱵᱚᱣᱟᱜ ᱡᱟᱹᱛᱤ ᱡᱟᱦᱟᱸ ᱠᱟᱱᱟ, ᱟᱵᱚᱣᱟᱜ ᱫᱷᱚᱨᱚᱢ ᱡᱟᱦᱟᱸ ᱠᱟᱱᱟ, ᱚᱱᱟ ᱫᱮᱠᱷᱟ ᱜᱮᱞᱚ ᱢᱩᱪᱟᱹᱫ ᱨᱮ ᱵᱟᱝ ᱛᱟᱦᱮᱸ ᱫᱟᱲᱮᱭᱟᱜᱼᱟ᱾ ᱱᱚᱝᱠᱟ ᱦᱚᱸ ᱦᱩᱭ ᱫᱟᱲᱮᱭᱟᱜᱼᱟ᱾ ᱠᱟᱨᱚᱱ ᱪᱮᱫᱟᱜ? ᱟᱵᱚᱣᱟᱜ ᱫᱷᱚᱨᱚᱢ, ᱟᱵᱚᱣᱟᱜ ᱡᱟᱹᱛᱤ, ᱟᱵᱚᱣᱟᱜ ᱫᱷᱚᱨᱚᱢ, ᱟᱵᱚᱣᱟᱜ ᱠᱚᱨᱚᱢ ᱫᱚ ᱟᱵᱚ ᱵᱚᱱ ᱫᱩᱞᱟᱹᱲᱟ᱾ ᱟᱵᱚ ᱫᱚ ᱮᱴᱟᱜ ᱦᱚᱲᱟᱜ ᱡᱟᱦᱟᱸ ᱫᱷᱚᱨᱚᱢ ᱠᱟᱱᱟ, ᱪᱮᱫᱟᱜ ᱵᱚᱱ ᱟᱯᱱᱟᱨᱟ? ᱟᱯᱮ ᱯᱮ ᱵᱟᱲᱟᱭ ᱜᱮᱭᱟ ᱡᱮ ᱤᱥᱟᱹᱭ ᱫᱷᱚᱨᱚᱢ ᱫᱚ ᱱᱟᱦᱟᱜ ᱮᱴᱟᱜ ᱪᱷᱟᱹᱛᱤᱠᱟᱜ ᱫᱷᱚᱨᱚᱢ ᱠᱟᱱᱟ, ᱪᱷᱟᱹᱛᱤᱠ ᱠᱷᱚᱡ ᱵᱟᱨᱦᱮ᱾ ᱵᱩᱡᱷᱟᱹᱣ ᱫᱟᱲᱮᱭᱟᱜ ᱠᱟᱱᱟ ᱯᱮ ᱡᱮ ᱵᱚᱞᱮ ᱟᱵᱚ ᱵᱷᱟᱨᱚᱛ ᱫᱤᱥᱚᱢ ᱨᱮᱱᱟᱜ ᱫᱚ ᱵᱟᱝ ᱠᱟᱱᱟ ᱱᱟᱦᱟᱜ, ᱵᱟᱨᱦᱮ ᱮᱴᱟᱜ ᱫᱤᱥᱚᱢ ᱨᱮᱱᱟᱜ ᱠᱟᱱᱟ᱾ ᱛᱮᱦᱮᱧ ᱟᱵᱚ ᱱᱚᱣᱟ ᱫᱤᱥᱚᱢ ᱨᱮ ᱦᱮᱡ ᱠᱟᱱ ᱞᱟᱹᱜᱤᱫ ᱛᱮ ᱱᱩᱠᱩ ᱟᱵᱚ ᱪᱮᱠᱟ ᱞᱮᱠᱟ ᱛᱮᱠᱚ ᱯᱷᱩᱥᱞᱟᱹᱣ ᱠᱟᱛᱮ, ᱪᱮᱠᱟ ᱞᱮᱠᱟᱛᱮ ᱵᱩᱞᱟᱹᱣ ᱠᱟᱛᱮ ᱟᱠᱚᱣᱟᱜ ᱫᱷᱚᱨᱚᱢ ᱨᱮᱠᱚ ᱠᱚᱱᱵᱷᱟᱨᱴ ᱦᱚᱪᱚ ᱵᱚᱱᱟ, ᱚᱱᱟ ᱫᱚ ᱢᱤᱫ ᱛᱟᱨᱯᱟ ᱧᱮᱞ ᱞᱮᱠᱷᱟᱡ ᱫᱚ ᱱᱟᱦᱟᱜ ᱠᱤᱪᱷᱩ ᱜᱟᱱ ᱮᱡᱮᱱᱴ ᱢᱮᱱᱟᱜ ᱠᱚᱣᱟ᱾ ᱟᱯᱮ ᱯᱮ ᱵᱟᱲᱟᱭ ᱜᱮᱭᱟ ᱱᱚᱣᱟ ᱦᱚᱸ ᱡᱮ ᱵᱚᱞᱮ ᱡᱟᱦᱟᱸ ᱚᱲᱟᱜ ᱨᱮᱜᱮ ᱨᱩᱣᱟᱹᱜ ᱟᱠᱚ, ᱦᱟᱹᱥᱩᱜ ᱟᱠᱚ, ᱥᱮ ᱱᱚᱝᱠᱟ ᱟᱹᱰᱤ ᱛᱮᱫ ᱞᱟᱸᱜᱟᱜ ᱟᱠᱚ, ᱱᱟᱦᱟᱜ ᱚᱱᱟ ᱚᱲᱟᱜ ᱨᱮᱫᱚ ᱤᱥᱟᱹᱭ ᱫᱷᱚᱨᱚᱢ ᱨᱮᱱ ᱠᱤᱪᱷᱩ ᱜᱟᱱ ᱮᱡᱮᱱᱴ ᱠᱚ ᱪᱟᱞᱟᱜᱼᱟ᱾ ᱮᱡᱮᱱᱴ ᱪᱟᱞᱟᱣ ᱠᱟᱛᱮ ᱱᱟᱦᱟᱜ ᱚᱸᱰᱮ ᱠᱚ ᱠᱩᱞᱤ ᱠᱚᱣᱟ, ᱠᱩᱞᱤ ᱠᱟᱛᱮ ᱠᱚ ᱠᱟᱹᱢᱤ ᱛᱟᱠᱚᱣᱟ ᱥᱮ ᱠᱩᱞᱤ ᱵᱩᱡᱷᱟᱹᱣ ᱠᱚᱣᱟ ᱠᱚ ᱥᱮ ᱟᱭᱢᱟ ᱨᱚᱠᱚᱢ ᱥᱚᱦᱚᱡᱳᱜᱤᱛᱟ ᱠᱚ ᱮᱢᱟ ᱠᱚᱣᱟ᱾ ᱠᱟᱨᱚᱱ ᱪᱮᱫᱟᱜ? ᱩᱱᱠᱩ ᱠᱚ ᱵᱟᱲᱟᱭ ᱜᱮᱭᱟ ᱱᱤᱛᱚᱝ ᱠᱚ ᱚᱥᱚᱦᱟᱭ ᱪᱟᱵᱟᱣ ᱠᱟᱱᱟ, ᱱᱩᱠᱩ ᱫᱚ ᱱᱤᱛᱚᱝ ᱟᱵᱚ ᱥᱮᱫ ᱴᱟᱱᱟᱣ ᱠᱚ ᱦᱩᱭᱩᱜᱼᱟ᱾ ᱛᱮ ᱞᱮᱠᱟᱛᱮ ᱟᱭᱢᱟ ᱦᱚᱲ ᱱᱚᱝᱠᱟ ᱠᱚ ᱚᱨ ᱟᱠᱟᱫ ᱠᱚᱣᱟ ᱟᱨ ᱠᱚ ᱴᱟᱱᱟᱣ ᱟᱠᱟᱫ ᱠᱚᱣᱟ᱾ ᱟᱨ ᱩᱱᱠᱩ ᱦᱚᱲ ᱟᱫᱚᱢ ᱟᱫᱚᱢ ᱦᱚᱲ ᱫᱚ ᱨᱩᱣᱟᱹᱲ ᱨᱤᱴᱟᱨᱱ ᱠᱚ ᱦᱤᱡᱩᱜᱚᱜ ᱠᱟᱱᱟ ᱟᱵᱚ ᱫᱷᱚᱨᱚᱢ ᱨᱮᱜᱮ, ᱟᱨ ᱠᱤᱪᱷᱩ ᱠᱤᱪᱷᱩ ᱦᱚᱲ ᱫᱚ ᱱᱟᱦᱟᱜ ᱤᱥᱟᱹᱭ ᱫᱷᱚᱨᱚᱢ ᱨᱮᱜᱮ ᱠᱚ ᱛᱟᱦᱮᱱᱚᱜ ᱠᱟᱱᱟ ᱥᱮ ᱢᱮᱱᱟᱜ ᱠᱚᱜᱮᱭᱟ᱾ ᱛᱚ ᱱᱚᱣᱟ ᱫᱚ ᱮᱠᱵᱟᱨᱮ ᱜᱟᱞᱟᱛ ᱯᱷᱮᱦᱢᱤ ᱠᱟᱱᱟ ᱜᱟᱛᱮ ᱠᱚ, ᱡᱮ ᱵᱚᱞᱮ ᱟᱢ ᱨᱩᱣᱟᱹᱜ ᱠᱟᱱᱟᱢ, ᱟᱹᱥᱩᱜ ᱠᱟᱱᱟᱢ, ᱡᱮ ᱤᱥᱟᱹᱭ ᱫᱷᱚᱨᱚᱢ ᱨᱮ ᱪᱟᱞᱟᱣ ᱠᱟᱛᱮ ᱟᱢᱮᱢ ᱢᱚᱡᱚᱜᱚᱜᱼᱟ, ᱱᱚᱣᱟ ᱫᱚ ᱮᱠᱵᱟᱨᱮ ᱜᱟᱞᱟᱛ ᱯᱷᱮᱦᱢᱤ ᱠᱟᱱᱟ᱾ ᱟᱢ ᱨᱩᱣᱟᱹᱜ ᱠᱟᱱᱟᱢ, ᱟᱹᱥᱩᱜ ᱠᱟᱱᱟᱢ, ᱚᱲᱟᱜ ᱨᱮ ᱵᱟᱝ ᱡᱩᱛᱩᱜ ᱠᱟᱱ ᱛᱟᱢᱟ, ᱟᱯᱱᱟᱨ ᱵᱚᱸᱜᱟ ᱵᱩᱨᱩ ᱡᱟᱦᱟᱸ ᱢᱮᱱᱟᱜ ᱠᱚᱣᱟ, ᱦᱟᱯᱲᱟᱢ ᱵᱚᱸᱜᱟ ᱠᱚ, ᱱᱩᱠᱩ ᱯᱩᱡᱟᱹ ᱟᱠᱚ ᱯᱮ ᱟᱨ ᱫᱮᱵᱟ ᱥᱮᱵᱟ ᱠᱚᱯᱮ᱾ ᱟᱨ ᱟᱥᱟᱜ ᱠᱟᱹᱱᱟᱹᱧ ᱡᱚᱛᱚ ᱦᱚᱲ ᱱᱟᱯᱟᱭ ᱜᱮᱯᱮ ᱛᱟᱦᱮᱱ ᱛᱟᱵᱚᱱᱟ ᱟᱨ ᱱᱟᱯᱟᱭ ᱦᱩᱭᱩᱜᱚᱜ ᱛᱟᱵᱚᱱᱟ᱾ ᱟᱨ ᱨᱩᱣᱟᱹ ᱦᱟᱹᱥᱩ ᱞᱮᱱᱠᱷᱟᱱ ᱨᱟᱱ ᱠᱚᱫᱚ ᱡᱚᱢ ᱦᱩᱭᱩᱜ ᱜᱮᱭᱟ᱾ ᱟᱨ ᱮᱱᱠᱟ ᱵᱤᱱᱛᱤ ᱵᱟᱠᱷᱮᱬ ᱡᱟᱦᱟᱸ ᱢᱮᱱᱟᱜ ᱛᱟᱵᱚᱱᱟ ᱟᱵᱚ ᱫᱷᱚᱨᱚᱢ ᱨᱮᱱᱟᱜ, ᱵᱤᱱᱛᱤ ᱵᱟᱠᱷᱮᱬ ᱵᱟᱲᱟ ᱠᱟᱛᱮ ᱨᱟᱱ ᱴᱟᱱ ᱡᱚᱢ ᱦᱩᱭᱩᱜᱼᱟ, ᱛᱟᱛᱮ ᱜᱮᱵᱚᱱ ᱢᱚᱡᱚᱜᱚᱜᱼᱟ᱾ ᱴᱷᱤᱠ ᱜᱮᱭᱟ, ᱛᱚ ᱱᱚᱣᱟ ᱠᱚ ᱜᱟᱞᱟᱛ ᱯᱷᱮᱦᱢᱤ ᱨᱮ ᱟᱞᱚᱯᱮ ᱛᱟᱦᱮᱱ ᱛᱟᱵᱚᱱᱟ ᱜᱟᱛᱮ ᱠᱚ᱾ ᱱᱚᱣᱟ ᱨᱤᱠᱩᱭᱮᱥᱴ ᱢᱮᱱᱟᱜᱼᱟ, ᱱᱮᱦᱚᱨ ᱢᱮᱱᱟᱜᱼᱟ, ᱵᱟᱠᱷᱟᱡ ᱫᱚ ᱟᱵᱚᱣᱟᱜ ᱡᱟᱦᱟᱸ ᱥᱚᱢᱟᱡᱽ ᱠᱟᱱᱟ, ᱥᱚᱢᱟᱡᱽ ᱫᱚ ᱵᱟᱹᱭ ᱵᱟᱹᱭᱛᱮ ᱟᱫ ᱤᱫᱤᱜᱼᱟ᱾ ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ᱾ ᱴᱷᱤᱠ ᱜᱮᱭᱟ, ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱫᱟ᱾ ᱟᱨᱚ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾